ᱛᱚᱵᱮ ᱜᱟᱛᱮ ᱠᱚ, ᱱᱩᱭ ᱦᱚᱲᱮ ᱯᱟᱸᱡᱟ ᱟᱹᱜᱩᱭᱮᱫᱤᱧ ᱠᱟᱱ ᱛᱟᱦᱮᱱᱟ ᱟᱭᱢᱟ ᱡᱷᱟᱹᱞ᱾ ᱚᱠᱟᱛᱮᱢ ᱪᱟᱞᱟᱜᱼᱟ, ᱚᱠᱟᱛᱮᱢ ᱪᱟᱞᱟᱜ ᱞᱟᱹᱜᱤᱫ, ᱡᱚᱛᱚ ᱠᱟᱛᱷᱟ ᱞᱟᱹᱭ ᱢᱮ᱾ ᱢᱤᱫᱴᱟᱝ ᱦᱚᱲ ᱤᱱᱠᱟᱹ ᱜᱮ ᱥᱴᱮᱥᱚᱱ ᱠᱷᱚᱱ ᱩᱰᱩᱝᱚᱜ ᱜᱷᱟᱹᱲᱤᱡ ᱜᱮ ᱧᱟᱢ ᱠᱮᱫᱮᱭᱟ᱾ ᱩᱱᱤ ᱠᱚ ᱠᱚᱢ ᱥᱮ ᱠᱚᱢ ᱩᱱᱤᱭᱟᱜ ᱩᱢᱮᱨ ᱨᱮᱫᱚ, ᱩᱱᱤ ᱦᱟᱲᱟᱢ ᱦᱚᱲᱟᱜ ᱩᱢᱮᱨ ᱫᱚ 45 ᱦᱩᱭᱩᱜ ᱠᱟᱱ ᱛᱟᱭ ᱛᱟᱦᱮᱱᱟ᱾ ᱟᱨ ᱯᱮᱭᱟ ᱠᱚᱲᱟ ᱛᱮᱠᱚ ᱨᱮᱜᱮ ᱠᱟᱱ ᱛᱟᱦᱮᱱᱟ ᱠᱚ, ᱯᱚᱭᱥᱟ ᱠᱚ ᱩᱰᱩᱝᱮᱫ ᱠᱟᱱ ᱛᱟᱦᱮᱱᱟ, ᱥᱟᱨᱴ ᱠᱚ ᱵᱚᱡ ᱴᱷᱤᱠ ᱠᱟᱜ ᱛᱟᱭ ᱛᱟᱦᱮᱱᱟ᱾ ᱢᱤᱫᱴᱟᱝ ᱠᱚᱲᱟ ᱫᱚ ᱯᱮᱱᱴ ᱵᱷᱤᱛᱨᱤ ᱥᱮᱫ ᱩᱰᱩᱠ ᱥᱩᱜ ᱠᱟᱜ ᱛᱟᱭ ᱛᱟᱦᱮᱱᱟ, ᱯᱚᱭᱥᱟ ᱩᱰᱩᱝᱚᱜ ᱠᱟᱱ ᱛᱟᱭ ᱛᱟᱦᱮᱱᱟ᱾ ᱤᱧ ᱮᱠᱟᱭ ᱜᱮ ᱵᱚᱛᱚᱨᱤᱧ ᱟᱴᱠᱟᱨᱮᱫ ᱠᱟᱱ᱾ ᱩᱱᱤᱢ ᱵᱟᱪᱞᱟᱣᱮᱭᱟ ᱥᱮ ᱟᱢᱮᱢ ᱪᱤᱠᱟᱹᱜᱼᱟ? ᱚᱸᱰᱮ ᱵᱟᱜᱟᱞ ᱨᱮ ᱦᱚᱲ ᱦᱮᱱᱟᱜ ᱠᱚᱣᱟ, ᱮᱱᱦᱚᱸ ᱵᱟᱠᱚ ᱪᱤᱠᱟᱹᱭᱮᱫᱮ ᱠᱟᱱᱟ᱾ ᱚᱸᱰᱮᱱ ᱠᱚᱜᱮ ᱦᱚᱲ, ᱟᱡ ᱱᱟᱣᱟ ᱦᱚᱲ ᱠᱟᱱᱛᱮ ᱩᱱᱤ ᱵᱟᱠᱚ ᱜᱚᱲᱚᱣᱟᱭ ᱠᱟᱱᱟ, ᱤᱧ ᱫᱚ ᱪᱮᱫ ᱤᱧ ᱪᱤᱠᱟᱹᱭᱟ? ᱚᱱᱟ ᱛᱮᱜᱮ ᱵᱟᱝ ᱦᱤᱢᱢᱚᱛ ᱦᱚᱫ ᱛᱤᱧᱟᱹ ᱪᱮᱫ ᱫᱚᱧ ᱜᱚᱲᱚᱣᱟᱭᱟ᱾ ᱤᱧ ᱦᱚᱸ ᱤᱧ ᱢᱚᱛᱚ ᱜᱤᱭᱟᱹᱧ ᱟᱨ ᱫᱟᱬᱟᱱ ᱠᱟᱹᱱᱟᱹᱧ ᱱᱤᱝᱠᱟᱹ ᱜᱮ᱾ ᱟᱨ ᱦᱚᱲ ᱠᱚ ᱵᱩᱡᱽ ᱜᱮᱭᱟ, ᱱᱩᱭ ᱵᱮᱜᱽ ᱤᱧ ᱜᱚᱜ ᱠᱟᱫᱟ ᱢᱟᱨᱟᱝ ᱞᱟᱹᱴᱩ, ᱟᱨ ᱦᱚᱲ ᱠᱚ ᱵᱩᱡᱽ ᱜᱮᱭᱟ ᱱᱩᱭ ᱫᱚ ᱮᱠᱟᱭ ᱜᱮᱭᱟ᱾ ᱟᱨ ᱡᱚᱦᱟᱨ ᱜᱮ ᱡᱚᱛᱚ ᱜᱟᱛᱮ ᱠᱚ᱾ ᱟᱨ ᱛᱮᱦᱮᱧ ᱫᱚ ᱦᱮᱡ ᱠᱟᱱᱟ ᱵᱷᱩᱵᱽᱱᱮᱥᱚᱨ ᱨᱮ, ᱥᱴᱮᱥᱚᱱ ᱠᱷᱚᱱ ᱫᱚᱧ ᱩᱰᱩᱝ ᱴᱷᱤᱠ ᱮᱱᱟ᱾ ᱱᱤᱛᱚᱜ ᱫᱚᱧ ᱪᱟᱞᱟᱜ ᱠᱟᱱᱟ ᱤᱭᱟᱹᱛᱮ, ᱚᱠᱟᱛᱮ? ᱦᱮᱸ, ᱢᱚᱱᱫᱤᱨ ᱥᱮᱫ᱾ ᱢᱚᱱᱫᱤᱨ ᱥᱚᱲᱚᱠ ᱟᱲᱮ ᱟᱲᱮ ᱛᱮ ᱱᱤᱝᱠᱟᱹ ᱠᱟᱛᱮ ᱠᱚ ᱟᱭᱢᱟ ᱟᱹᱰᱤ ᱯᱷᱚᱞ ᱠᱚ ᱫᱚᱠᱟᱱ ᱠᱟᱫᱟ᱾ ᱟᱫᱚ ᱟᱭᱢᱟ ᱡᱷᱟᱹᱞ ᱫᱷᱟᱹᱵᱤᱡ ᱦᱮᱱᱟᱜᱼᱟ ᱱᱤᱝᱠᱟᱹ ᱜᱮ᱾ ᱟᱨ ᱢᱚᱡᱽ ᱜᱮ ᱥᱚᱜ ᱠᱟᱱᱟ ᱱᱚᱣᱟ ᱠᱚ᱾ ᱫᱚᱢᱮ ᱩᱫᱽᱜᱟᱹᱨ ᱠᱟᱱᱟ ᱟᱨ ᱦᱮᱸᱫᱮᱭᱟᱜ ᱜᱤᱧ ᱦᱚᱨᱚᱜ ᱟᱹᱜᱩ ᱠᱟᱫᱟ᱾ ᱦᱚᱲ ᱯᱩᱸᱰᱟᱜ ᱠᱚ ᱦᱚᱨᱚᱜ ᱠᱟᱫᱟ, ᱤᱧ ᱦᱮᱸᱫᱮᱭᱟᱜ ᱜᱤᱧ ᱦᱚᱨᱚᱜ ᱟᱹᱜᱩ ᱠᱟᱫᱟ᱾ ᱱᱤᱭᱟᱹ ᱫᱚᱧ ᱦᱚᱨᱚᱜ ᱠᱟᱫᱟ ᱪᱮᱫᱟᱜ ᱥᱮ ᱱᱤᱭᱟᱹ ᱫᱚ ᱢᱟᱹᱭᱞᱟᱹᱜ ᱠᱷᱟᱡ ᱫᱚ ᱵᱟᱝ ᱧᱮᱞ ᱧᱟᱢᱚᱜᱼᱟ, ᱵᱟᱝ ᱧᱮᱞ ᱴᱷᱤᱠᱚᱜᱼᱟ ᱵᱚᱞᱮ᱾ ᱚᱱᱟᱛᱮ᱾ ᱟᱨᱚ ᱛᱤᱱᱟᱹᱜ ᱫᱤᱱ ᱵᱟᱫ ᱪᱚ ᱟᱨᱦᱚᱸ ᱤᱭᱟᱹᱭ ᱦᱟᱸᱜ, ᱥᱚᱵᱚᱜ ᱦᱟᱸᱜ, ᱚᱱᱟ ᱛᱮᱜᱮ᱾ ᱟᱨ ᱱᱚᱜᱼᱚᱭ ᱜᱟᱛᱮ ᱠᱚ, ᱱᱤᱭᱟᱹ ᱫᱚ ᱫᱚᱛᱟᱞᱟ ᱵᱟᱥ, ᱢᱟᱱᱮ ᱫᱚᱛᱟᱞᱟ ᱵᱟᱥ ᱜᱟᱛᱮ ᱠᱚ᱾ ᱪᱟᱞᱟᱜ ᱤᱧ ᱧᱮᱞ ᱠᱮᱫ ᱜᱮ, ᱤᱧ ᱦᱚᱸ ᱫᱮᱡᱚᱜ ᱥᱟᱱᱟ ᱠᱤᱫᱤᱧᱟ ᱱᱤᱛᱚᱜ᱾ ᱠᱮᱫᱟᱨᱱᱟᱛᱷ ᱨᱮ ᱤᱧ ᱦᱚᱸᱧ ᱫᱮᱡ ᱠᱚᱜ ᱜᱮᱭᱟ᱾ ᱚᱠᱟ ᱞᱮᱠᱟ ᱵᱩᱡᱽ ᱠᱮᱫᱟ? ᱛᱤᱱᱟᱹᱜ ᱡᱷᱟᱹᱞᱤᱧ ᱦᱮᱡ ᱮᱱᱟ ᱱᱤᱛᱚᱜ ᱫᱚ ᱛᱟᱲᱟᱢ ᱛᱟᱲᱟᱢ ᱛᱮ᱾ ᱯᱟᱥᱮᱡ ᱫᱟᱠᱟᱧ ᱡᱚᱢ ᱠᱮᱫ ᱛᱮ ᱥᱴᱮᱥᱚᱱ ᱴᱷᱮᱡ ᱦᱚᱸ, ᱚᱸᱰᱮ ᱫᱚ ᱱᱤᱛᱚᱜ ᱫᱚ ᱵᱟᱝ ᱨᱮᱸᱜᱮᱡ ᱤᱫᱤᱧ ᱠᱟᱱ ᱛᱟᱦᱮᱸᱫ᱾ ᱫᱟᱠᱟ ᱩᱛᱩ ᱢᱟ ᱟᱭᱢᱟ ᱠᱚ ᱫᱟᱢᱮᱫ ᱠᱟᱱ ᱚᱱᱛᱮ ᱢᱟ, ᱥᱤᱵᱤᱞ ᱦᱚᱸ ᱢᱤᱫ ᱠᱟᱹᱴᱤᱡ ᱦᱚᱸ ᱵᱟᱝ ᱥᱤᱵᱤᱞ ᱠᱟᱱᱟ ᱮᱠᱫᱚᱢ᱾ ᱚᱸᱰᱮ 70 ᱴᱟᱠᱟᱧ ᱮᱢ ᱠᱮᱫᱟ ᱯᱚᱭᱥᱟ ᱫᱚ, ᱞᱮᱠᱤᱱ ᱡᱚᱢ ᱞᱮᱠᱟ ᱫᱚ ᱪᱮᱫ ᱦᱚᱸ ᱵᱟᱹᱧ ᱵᱩᱡᱽ ᱠᱮᱫᱟ, ᱡᱚᱵᱚᱨᱡᱚᱥᱛᱤᱧ ᱴᱷᱩᱥᱟᱹᱣ ᱠᱮᱫᱟ᱾ ᱪᱮᱫ ᱮ ᱢᱮᱱᱟ, ᱡᱚᱢ ᱦᱩᱭᱩᱜ ᱜᱮᱭᱟ, ᱤᱱᱟᱹᱜ ᱡᱷᱟᱹᱞᱮᱢ ᱦᱮᱡ ᱠᱟᱱᱟ ᱟᱨ ᱵᱟᱢ ᱡᱚᱢ ᱠᱷᱟᱱ ᱪᱤᱠᱟᱹᱛᱮᱢ ᱛᱟᱦᱮᱱᱚᱜᱼᱟ? ᱟᱹᱭᱩᱵ ᱥᱚᱢᱚᱭ ᱚᱱᱟ ᱴᱨᱮᱱ ᱨᱮ ᱤᱱᱟᱹ ᱟᱱᱰᱟ ᱵᱤᱨᱭᱟᱱᱤ ᱠᱚ ᱮᱢᱟᱫᱤᱧ ᱛᱟᱦᱮᱱᱟ, ᱚᱱᱟ ᱦᱚᱸᱧ ᱡᱚᱢ ᱠᱮᱫᱟ᱾ ᱚᱱᱟ 100 ᱴᱟᱠᱟ ᱠᱚ ᱠᱚᱭ ᱠᱤᱫᱤᱧᱟ ᱯᱷᱩᱞ ᱯᱞᱮᱴ᱾ ᱢᱤᱫᱴᱟᱝ ᱟᱱᱰᱟ ᱛᱟᱦᱮᱸ ᱞᱮᱱᱟ 100 ᱴᱟᱠᱟ᱾ ᱛᱷᱚᱲᱟ ᱛᱷᱚᱲᱟ ᱥᱤᱵᱤᱞ ᱠᱟᱱ ᱛᱟᱦᱮᱱᱟ ᱚᱱᱟ ᱟᱱᱰᱟ ᱵᱤᱨᱭᱟᱱᱤ᱾ ᱟᱨᱚ ᱪᱮᱫ ᱮᱢ ᱡᱚᱢᱟ, ᱴᱨᱮᱱ ᱨᱮ ᱪᱮᱫ ᱦᱚᱸ ᱵᱟᱝ ᱧᱟᱢᱚᱜ ᱠᱟᱱᱟ᱾ ᱡᱟᱦᱟᱸ ᱴᱷᱮᱱ ᱛᱤᱸᱜᱩᱱᱚᱜ ᱠᱟᱱᱟ ᱚᱸᱰᱮ ᱪᱤᱯᱥ, ᱠᱮᱠ ᱠᱮ ᱟᱞᱟᱣᱟ ᱪᱮᱫ ᱦᱚᱸ ᱵᱟᱝ ᱧᱟᱢᱚᱜ ᱠᱟᱱᱟ᱾ ᱟᱹᱰᱤ ᱜᱷᱟᱹᱲᱤᱡ ᱥᱤᱸᱜᱟᱲᱟ ᱠᱚ ᱧᱟᱢ ᱮᱫᱟ, ᱚᱱᱟ ᱦᱚᱸ ᱞᱟᱡ ᱯᱮᱨᱮᱡᱚᱜ ᱞᱮᱠᱟ ᱫᱚ ᱵᱟᱝ ᱦᱩᱭᱩᱜ ᱠᱟᱱᱟ, ᱚᱱᱟ ᱛᱮᱜᱮ ᱵᱟᱹᱧ ᱦᱟᱛᱟᱣ ᱞᱮᱫᱟ᱾ ᱛᱚ ᱢᱩᱪᱟᱹᱫ ᱨᱮ ᱚᱱᱟ ᱟᱱᱰᱟ ᱵᱤᱨᱭᱟᱱᱤ ᱦᱟᱛᱟᱣ ᱦᱩᱭᱮᱱ ᱛᱤᱧ ᱜᱮᱭᱟ, ᱮᱱᱦᱚᱸ ᱡᱚᱢ ᱞᱮᱠᱟ ᱫᱚ ᱵᱟᱹᱧ ᱵᱩᱡᱽ ᱞᱮᱫᱟ᱾ ᱱᱤᱭᱟᱹ ᱜᱮ ᱫᱤᱠᱠᱟᱛ ᱫᱟᱬᱟ ᱵᱟᱲᱟ ᱨᱮᱫᱚ, ᱡᱚᱢ ᱧᱩ ᱨᱮᱱᱟᱜ ᱜᱮ ᱫᱤᱠᱠᱟᱛ᱾ ᱵᱤᱪ ᱦᱚᱸ ᱡᱚᱢ᱾ ᱛᱚᱵᱮ ᱜᱟᱛᱮ ᱠᱚ, ᱮᱴᱤᱮᱢ ᱠᱷᱚᱱ ᱯᱚᱭᱥᱟ ᱩᱰᱩᱝ ᱦᱩᱭᱱᱟ᱾ ᱛᱤᱱᱟᱹᱜ ᱤᱧ ᱥᱟᱵ ᱠᱮᱫᱟ, ᱱᱤᱱᱟᱹᱜ ᱜᱮ ᱠᱮᱥ ᱫᱚ ᱦᱮᱱᱟᱜ ᱛᱤᱧᱟ, ᱵᱟᱹᱱᱩᱜ ᱛᱤᱧᱟ ᱠᱮᱥ ᱫᱚ᱾ ᱱᱤᱭᱟᱹ ᱛᱮᱜᱮ ᱜᱚᱴᱟ ᱴᱨᱤᱯ ᱦᱩᱭᱩᱜ ᱛᱤᱧᱟ᱾ ᱛᱚᱵᱮ ᱜᱟᱛᱮ ᱠᱚ, ᱱᱚᱰᱮ ᱠᱷᱚᱱ ᱟᱨ 1 ᱠᱤᱞᱳᱢᱤᱴᱟᱨ ᱪᱟᱞᱟᱣ ᱦᱩᱭᱩᱜᱼᱟ᱾ ᱠᱮᱥ ᱢᱟ ᱩᱰᱩᱝᱮᱱ, ᱱᱤᱭᱟᱹ ᱜᱮ ᱥᱚᱪᱟᱜ ᱠᱟᱱ ᱛᱟᱦᱮᱸ, ᱵᱟᱹᱧ ᱩᱰᱩᱝ ᱞᱮᱠᱷᱟᱱ ᱟᱨᱦᱚᱸ ᱫᱤᱠᱠᱟᱛ ᱦᱩᱭᱩᱜᱼᱟ᱾ ᱜᱚᱴᱟ ᱠᱮᱥ ᱫᱚ ᱵᱟᱝ ᱪᱟᱞᱟᱜ ᱠᱟᱱᱟ ᱥᱮ, ᱚᱴᱳ ᱠᱚᱨᱮ ᱟᱨ ᱡᱟᱭᱜᱟ, ᱚᱱᱟ ᱛᱮᱜᱮ ᱠᱮᱥ ᱩᱰᱩᱝ ᱦᱩᱭᱱᱟ, ᱡᱚᱨᱩᱨᱤ ᱜᱮ ᱛᱟᱦᱮᱸ ᱞᱮᱱᱟ᱾ ᱪᱟᱞᱟᱜ ᱫᱚ ᱢᱚᱱᱫᱤᱨ ᱥᱮᱫ ᱵᱚᱱ ᱢᱚᱦᱰᱟᱭᱟ ᱱᱤᱛᱚᱜ ᱫᱚ᱾ ᱛᱚᱵᱮ ᱜᱟᱛᱮ, ᱦᱮᱡ ᱥᱮᱴᱮᱨ ᱱᱟᱵᱚᱱ ᱚᱱᱟ ᱢᱚᱱᱫᱤᱨ᱾ ऑनलाइन कर दीजिए, 20 रुपये पड़ेगा, कैश में 25 रुपया, चेंज देना पड़ेगा। ऑनलाइन में 20 ना? ऑनलाइन 20। ठीक है, हमको लग रहा था कि नहीं लेंगे आप लोग। क्या? ऑनलाइन, उसीलिए कैश करके लाए एटीएम से अभी अभी। है नहीं, ऑनलाइन। इधर खंडगिरी कोणार्क, एएसआई का तीन काउंटर है, वो ऑनलाइन सस्ता है। अच्छा, आगे एक मंदिर है ना इधर? हाँ, मुक्तेश्वर मंदिर है। हाँ। मुक्तेश्वर, केदार गौरी, परशुराम स्वामी, तीन मंदिर है। तीन मंदिर ना, सामने सामने पड़ेगा ना? हाँ, आस-पास। ᱛᱚᱵᱮ ᱜᱟᱛᱮ, ᱦᱟᱯᱮ ᱜᱮ᱾ ᱜᱟᱛᱮ ᱠᱚ ᱴᱤᱠᱤᱴ᱾ ᱣᱟᱣ᱾ ᱣᱟᱣ᱾ ᱟᱹᱰᱤ ᱛᱟᱜᱽᱲᱟ ᱧᱮᱞᱚᱜ ᱠᱟᱱᱟ᱾ ᱚᱠᱟ ᱞᱮᱠᱟ ᱪᱚ ᱦᱩᱭᱩᱜ ᱠᱟᱱᱟ ᱱᱚᱸᱰᱮ ᱫᱚ, ᱢᱚᱡᱽ ᱜᱤᱧ ᱟᱴᱠᱟᱨ ᱮᱫᱟ ᱮᱠᱫᱚᱢ᱾ ᱪᱮᱫ ᱤᱧ ᱢᱮᱱᱟ, ᱮᱠᱫᱚᱢ ᱢᱚᱱᱮᱨᱮ ᱮᱠᱫᱚᱢ ᱨᱟᱹᱥᱠᱟᱹ ᱵᱩᱡᱩᱜ ᱠᱟᱱᱟ ᱱᱚᱸᱰᱮ ᱦᱮᱡ ᱠᱟᱛᱮ᱾ ᱪᱮᱫ ᱪᱚ ᱨᱟᱹᱥᱠᱟᱹ ᱮᱠᱫᱚᱢ ᱵᱩᱡᱩᱜ ᱠᱟᱱᱟ, ᱢᱚᱱᱮ ᱨᱟᱣᱟᱞ ᱮᱱ ᱛᱤᱧ ᱞᱮᱠᱟ᱾ ᱵᱚᱦᱩᱛ ᱢᱚᱡᱽ ᱵᱩᱡᱩᱜ ᱠᱟᱱᱟ᱾ ᱟᱨ ᱱᱤᱭᱟᱹ ᱫᱚ ᱪᱮᱫ ᱠᱚ ᱢᱮᱛᱟᱜᱼᱟ, ᱤᱝᱞᱤᱥ ᱛᱮᱫᱚ ᱠᱚ ᱢᱮᱛᱟᱜᱼᱟ ᱥᱮᱱᱰ ᱥᱴᱳᱱ᱾ ᱛᱚ ᱱᱤᱭᱟᱹ ᱚᱱᱟ ᱠᱚᱛᱮ ᱜᱮᱠᱚ ᱵᱮᱱᱟᱣ ᱠᱟᱫᱟ ᱱᱤᱭᱟᱹ ᱠᱚ ᱚᱛ ᱨᱮᱱᱟᱜ ᱱᱤᱭᱟᱹ ᱢᱚᱱᱫᱤᱨ ᱦᱚᱸ᱾ ᱦᱤᱥᱴᱨᱤ ᱯᱟᱲᱦᱟᱜ ᱜᱷᱟᱹᱲᱤᱡ ᱢᱟᱧ ᱜᱤᱛᱤᱡ ᱠᱚᱜ ᱠᱟᱱ ᱛᱟᱦᱮᱸᱱᱟ, ᱱᱤᱛᱚᱜ ᱤᱱᱠᱟᱹᱱ ᱡᱟᱭᱜᱟ ᱜᱤᱧ ᱫᱟᱬᱟᱱ ᱠᱟᱱᱟ᱾ ᱦᱟᱯᱮ ᱥᱮ ᱴᱤᱠᱤᱴ᱾ ᱯᱟᱲᱦᱟᱜ ᱜᱷᱟᱹᱲᱤᱡ ᱫᱚ ᱜᱤᱛᱤᱡ ᱠᱚᱜ ᱢᱮ, ᱛᱚ ᱫᱟᱬᱟᱱ ᱢᱮ ᱤᱱᱠᱟᱹᱱ ᱡᱟᱭᱜᱟ ᱜᱮ, ᱟᱨ ᱪᱮᱫ ᱦᱚᱸ ᱵᱟᱢ ᱵᱟᱲᱟᱭᱟ ᱱᱤᱭᱟᱹ᱾ ᱪᱟᱞᱟᱜ ᱨᱮᱱᱟᱜ ᱛᱟᱦᱮᱸ ᱞᱮᱱ ᱯᱩᱨᱤ, ᱟᱫᱚ ᱵᱷᱩᱵᱽᱱᱮᱥᱚᱨ ᱫᱷᱟᱹᱵᱤᱡ ᱜᱮ ᱴᱨᱮᱱ ᱤᱧ ᱧᱟᱢ ᱠᱮᱫ ᱛᱮ ᱚᱱᱟᱛᱮ ᱫᱮᱞᱟ ᱟᱪᱪᱷᱟ ᱱᱚᱰᱮ ᱦᱮᱡ ᱮᱱ ᱠᱷᱟᱡ ᱫᱚ ᱛᱮᱦᱮᱧ ᱱᱚᱰᱮ ᱫᱟᱬᱟᱱ ᱢᱮ ᱟᱨ ᱜᱟᱯᱟ ᱫᱚ ᱦᱟᱸᱜ ᱯᱩᱨᱤ ᱪᱟᱞᱟᱣ ᱦᱩᱭᱮᱱ ᱜᱮ ᱦᱟᱸᱜ᱾ ᱛᱚ ᱱᱚᱜᱼᱚᱭ ᱱᱤᱝᱠᱟᱹ ᱦᱮᱱᱟᱜ ᱜᱟᱛᱮ ᱠᱚ, ᱱᱚᱜᱼᱚᱭ ᱱᱤᱝᱠᱟᱹ ᱛᱮ ᱵᱚᱞᱚ, ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱤᱭᱟᱹ ᱢᱚᱱᱫᱤᱨ, ᱦᱳᱭ, ᱵᱟᱦ, ᱨᱟᱹᱥᱠᱟᱹ ᱜᱮ ᱵᱩᱡᱩᱜ ᱠᱟᱱᱟ᱾ ᱟᱨ ᱪᱟᱥᱢᱟ ᱦᱚᱨᱚᱜ ᱜᱤᱧ ᱫᱚᱦᱚᱭᱮᱫᱟ, ᱵᱩᱜᱤ ᱛᱮ ᱥᱤᱛᱩᱝ ᱠᱟᱱᱟ, ᱵᱮᱸᱜᱮᱫ ᱵᱟᱹᱧ ᱵᱮᱸᱜᱮᱫ ᱫᱟᱲᱮᱭᱟᱜ ᱠᱟᱱᱟ, ᱟᱫᱚ ᱪᱟᱥᱢᱟ ᱦᱚᱨᱚᱜ ᱜᱮ ᱦᱩᱭᱩᱜ ᱠᱟᱱᱟ᱾ ᱛᱚᱵᱮ ᱜᱟᱛᱮ, ᱥᱟᱢᱟᱝ ᱠᱷᱚᱱ ᱫᱚ ᱱᱚᱜᱼᱚᱭ ᱱᱤᱝᱠᱟᱹ ᱧᱮᱞᱚᱜ ᱠᱟᱱᱟ᱾ ᱢᱚᱱᱫᱤᱨ ᱫᱚ ᱢᱤᱫᱴᱟᱝ ᱜᱮᱭᱟ ᱵᱟᱝ? ᱜᱚᱜ ᱜᱚᱜ ᱛᱮ ᱞᱟᱸᱜᱟ ᱪᱟᱵᱟᱭᱮᱱᱟ, ᱢᱮᱫ ᱠᱚᱦᱚᱸ ᱵᱚᱞᱚ ᱪᱟᱵᱟᱭᱮᱱ ᱛᱤᱧᱟᱹ᱾ ᱵᱮᱜᱽ ᱯᱮ ᱧᱮᱞᱮᱫ ᱛᱤᱧᱟᱹ, ᱛᱤᱱᱟᱹᱜ ᱞᱟᱹᱴᱩ ᱢᱮᱱᱟᱜ ᱛᱤᱧᱟᱹ, ᱠᱤᱪᱨᱤᱡ ᱠᱟᱞᱚ ᱪᱮᱫ ᱦᱚᱸ ᱵᱟᱹᱱᱩᱜ᱾ ᱮᱠᱮᱱ ᱦᱟᱢᱟᱞ ᱠᱟᱱᱟ᱾ ᱛᱮᱦᱮᱧ ᱜᱤᱧ ᱠᱚᱢᱡᱳᱨ ᱪᱟᱵᱟᱭᱮᱱᱟ, ᱵᱟᱹᱧ ᱜᱚᱜ ᱫᱟᱲᱮᱭᱟᱜ ᱠᱟᱱᱟ᱾ ᱟᱨ ᱰᱟᱹᱵᱽᱨᱟᱹ ᱦᱚᱸ ᱵᱟᱹᱧ ᱰᱟᱹᱵᱽᱨᱟᱹ ᱠᱟᱱᱟ ᱛᱮᱦᱮᱧ ᱫᱚ᱾ ᱚᱠᱟᱨᱮᱢ ᱰᱟᱹᱵᱽᱨᱟᱹᱜᱼᱟ? ᱥᱚᱪᱟᱣᱮᱫ ᱠᱟᱱ ᱛᱟᱦᱮᱱᱟ ᱡᱟᱦᱟᱸ ᱨᱮ ᱚᱸᱰᱮ ᱥᱴᱮᱥᱚᱱ ᱵᱟᱦᱨᱮ ᱨᱮ ᱤᱭᱟᱹ ᱦᱮᱱᱟᱜᱼᱟ, ᱪᱮᱫ ᱚᱱᱟ ᱥᱱᱟᱱ ᱜᱷᱚᱨ ᱭᱟ ᱥᱮ ᱡᱟᱦᱟᱱᱟᱜ, ᱚᱸᱰᱮᱧ ᱰᱟᱹᱵᱽᱨᱟᱹᱜᱼᱟ᱾ ᱟᱫᱚ ᱚᱱᱟ ᱫᱟᱠᱟᱧ ᱡᱚᱢ ᱠᱮᱫᱟ ᱥᱤᱫᱷᱟᱹ ᱱᱚᱛᱮ ᱜᱮ᱾ ᱮᱠ ᱛᱚ ᱡᱟᱦᱟᱸ ᱨᱮ ᱱᱤᱛᱚᱜ ᱫᱚ ᱥᱟᱭᱫ ᱦᱟᱸᱜ ᱡᱟᱦᱟᱸ ᱨᱤᱧ ᱪᱟᱞᱟᱜᱼᱟ ᱚᱸᱰᱮ ᱨᱩᱢ ᱨᱮᱜᱮᱧ ᱰᱟᱹᱵᱽᱨᱟᱹᱜᱼᱟ ᱦᱟᱸᱜ, ᱟᱨ ᱵᱟᱝᱠᱷᱟᱱ ᱥᱤᱫᱷᱟᱹ ᱯᱩᱨᱤ ᱨᱮ᱾ ᱛᱚᱵᱮ ᱜᱟᱛᱮ, ᱱᱤᱛᱚᱜ ᱵᱷᱤᱛᱤᱨ ᱥᱮᱫ ᱵᱚᱞᱚ ᱠᱟᱛᱮ ᱵᱚᱱ ᱧᱮᱞᱟ ᱚᱠᱟ ᱞᱮᱠᱟ ᱧᱮᱞᱚᱜ ᱠᱟᱱᱟ᱾ ᱯᱟᱱᱟᱦᱤ ᱠᱚ ᱵᱚᱡ ᱠᱟᱜ ᱦᱩᱭᱩᱜᱼᱟ ᱱᱚᱰᱮ ᱜᱮ᱾ ᱠᱮᱢᱮᱨᱟ ᱠᱚ ᱟᱫᱮᱨ ᱦᱚᱪᱚᱣᱟᱜ ᱥᱮ ᱵᱟᱝ? ᱟᱹᱰᱤ ᱥᱟᱨᱦᱟᱣ᱾ ᱚᱠᱟ ᱞᱮᱠᱟ ᱠᱷᱟᱡ ᱜᱚᱴᱟ ᱫᱷᱤᱨᱤ ᱜᱮ ᱦᱮᱱᱟᱜ᱾ ᱪᱮᱛᱟᱱ ᱦᱚᱸ ᱫᱷᱤᱨᱤ, ᱞᱟᱛᱟᱨ ᱦᱚᱸ ᱫᱷᱤᱨᱤ᱾ ᱟᱨ ᱚᱸᱰᱮ ᱫᱚ ᱪᱤᱠᱟᱹᱛᱮ ᱪᱷᱟᱹᱫ ᱫᱚᱠᱚ ᱰᱷᱟᱹᱞᱟᱹᱭ ᱠᱟᱫᱟ? ᱚᱱᱟ ᱜᱮᱛᱚ᱾ ᱛᱚᱛᱚᱜ ᱛᱚᱛᱚᱜ ᱥᱚᱜ ᱠᱟᱱᱟ ᱥᱮ ᱤᱧ ᱜᱮ ᱥᱚᱜ ᱠᱟᱱᱟ, ᱵᱩᱡᱽ ᱵᱟᱹᱧ ᱧᱟᱢᱮᱫ ᱠᱟᱱᱟ᱾ ᱦᱚᱲ ᱦᱚᱸ ᱵᱟᱹᱧ ᱧᱮᱞᱚᱜ ᱠᱟᱱᱟ᱾ ᱛᱚᱵᱮ ᱜᱟᱛᱮ, ᱚᱱᱮ ᱤᱱᱠᱟᱹ ᱦᱮᱱᱟᱜᱼᱟ ᱨᱟᱡᱟ ᱨᱟᱱᱤ ᱴᱮᱢᱯᱮᱞ, ᱩᱲᱤᱥᱥᱟ᱾ ᱟᱨ ᱡᱚᱛᱚ ᱫᱷᱤᱨᱤ ᱛᱮᱜᱮ ᱠᱚ ᱵᱮᱱᱟᱣ ᱠᱟᱫᱟ, ᱱᱤᱭᱟᱹ ᱫᱷᱤᱨᱤ ᱛᱮᱜᱮ ᱦᱮᱱᱟᱜᱼᱟ, ᱚᱛ ᱦᱚᱸ ᱫᱷᱤᱨᱤ ᱛᱮᱜᱮ, ᱟᱪᱪᱷᱟ, ᱛᱚ ᱫᱷᱤᱨᱤ ᱛᱮᱜᱮ ᱦᱮᱱᱟᱜᱼᱟ, ᱧᱮᱞ ᱫᱟᱲᱮᱭᱟᱜ ᱠᱟᱱᱟ᱾ ᱛᱚᱵᱮ ᱜᱟᱛᱮ, ᱱᱤᱭᱟᱹ ᱫᱚ 11th century ᱠᱚ ᱵᱮᱱᱟᱣ ᱦᱚᱪᱚ ᱞᱮᱫᱟ᱾ ᱟᱨ ᱱᱤᱭᱟᱹ ᱫᱚ ᱟᱨᱦᱚᱸ ᱱᱚᱸᱰᱮᱱ ᱠᱚ ᱦᱚᱲ ᱫᱚᱠᱚ ᱢᱮᱛᱟᱜᱼᱟ ᱞᱟᱵᱷ ᱴᱮᱢᱯᱮᱞ᱾ ᱠᱟᱹᱴᱤᱡ ᱠᱟᱹᱴᱤᱡ ᱠᱚ ᱵᱮᱱᱟᱣ ᱠᱟᱫᱟ᱾ ᱛᱚᱵᱮ ᱜᱟᱛᱮ ᱠᱚ, ᱱᱚᱜᱼᱚᱭ ᱱᱤᱝᱠᱟᱹ ᱵᱟᱦᱨᱮ ᱥᱮᱫ ᱢᱟ ᱧᱮᱞᱚᱜ ᱠᱟᱱᱟ, ᱵᱚᱦᱩᱛ ᱠᱷᱩᱵᱥᱩᱨᱚᱛ ᱜᱟᱨᱰᱮᱱ ᱠᱚ ᱵᱮᱱᱟᱣ ᱠᱟᱫᱟ᱾ ᱣᱟᱣ, ᱫᱷᱤᱨᱤ ᱛᱮᱠᱚ ᱵᱮᱱᱟᱣ ᱠᱟᱫᱟ ᱤᱱᱟᱹᱜ ᱞᱟᱹᱴᱩ ᱞᱟᱹᱴᱩ᱾ ᱱᱚᱜᱼᱚᱭ ᱱᱤᱭᱟᱹ ᱫᱚ ᱛᱟᱭᱱᱚᱢ ᱥᱮᱱᱟᱜ ᱠᱟᱱᱟ᱾ ᱟᱨᱮ ᱥᱟᱨᱣᱟ ᱜᱮ᱾ ᱯᱤᱥ ᱯᱤᱥ ᱢᱩᱨᱛᱤ ᱫᱚ ᱪᱮᱛᱟᱱ ᱧᱚᱜ ᱨᱮ ᱦᱮᱱᱟᱜᱼᱟ᱾ ᱢᱩᱨᱛᱤ ᱨᱮᱱᱟᱜ ᱢᱚᱛᱞᱚᱵ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱪᱮᱫ ᱠᱚ ᱩᱫᱩᱜ ᱠᱚ ᱢᱮᱱ ᱠᱟᱫᱟ᱾ ᱰᱷᱮᱨ ᱛᱮ ᱢᱩᱨᱛᱤ ᱨᱮᱱᱟᱜ ᱪᱮᱦᱨᱟ ᱫᱚ ᱵᱟᱹᱲᱤᱡ ᱪᱟᱵᱟ ᱠᱮᱫᱟ ᱠᱚ᱾ ᱨᱟᱡᱟ ᱨᱟᱱᱤ ᱴᱮᱢᱯᱚᱞ᱾ ᱟᱨᱮ ᱥᱟᱨᱣᱟ ᱜᱮ, ᱱᱚᱰᱮ ᱠᱷᱟᱛᱟᱨᱱᱟᱠ ᱜᱮ᱾ ᱵᱤᱧ ᱠᱟᱱᱟᱭ᱾ ᱟᱨ ᱪᱤᱞᱤ ᱠᱟᱱᱟᱭ? ᱪᱤᱞᱤ ᱫᱮᱵᱤ ᱠᱟᱱᱟᱭ ᱢᱟᱥᱮ ᱞᱟᱹᱭ ᱛᱟᱵᱚᱱ ᱯᱮ ᱜᱟᱛᱮ ᱠᱚ, ᱤᱧ ᱦᱚᱸ ᱵᱟᱹᱧ ᱵᱟᱲᱟᱭᱟ᱾ ᱛᱚᱵᱮ ᱜᱟᱛᱮ ᱠᱚ, ᱱᱤᱛᱚᱜ ᱫᱚ ᱨᱟᱡᱟ ᱨᱟᱱᱤ ᱠᱷᱚᱱ ᱫᱚ, ᱱᱚᱣᱟ ᱢᱚᱱᱫᱤᱨ ᱠᱷᱚᱱ ᱫᱚ ᱩᱰᱩᱝᱚᱜ ᱦᱩᱭᱩᱜ ᱠᱟᱱᱟ᱾ ᱟᱨ ᱱᱤᱛᱚᱜ ᱵᱚᱱ ᱪᱟᱞᱟᱜᱼᱟ ᱟᱜᱽᱞᱟ ᱢᱚᱱᱫᱤᱨ᱾ ᱴᱟᱭᱤᱢ ᱦᱚᱸ ᱟᱭᱢᱟ ᱦᱩᱭᱩᱜ ᱠᱟᱱᱟ, 4:30 ᱵᱟᱡᱮ ᱴᱨᱮᱱ ᱦᱮᱱᱟᱜ ᱛᱤᱧᱟᱹ᱾ ᱛᱚᱵᱮ ᱜᱟᱛᱮ, ᱛᱤᱭᱟᱹᱜ ᱵᱟᱝ ᱛᱤᱭᱟᱹᱜᱚᱜ ᱠᱟᱱᱟ, ᱛᱤᱱᱟᱹᱜ ᱡᱷᱟᱹᱞ ᱨᱮ ᱢᱚᱱᱫᱤᱨ ᱦᱮᱱᱟᱜᱼᱟ᱾ ᱥᱤᱛᱩᱝ, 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 ᱥᱤᱛᱩᱝ ᱮᱫ ᱜᱮᱭᱟ᱾ ᱥᱤᱛᱩᱝ ᱫᱚ ᱵᱚᱦᱚᱜ ᱦᱚᱸ ᱞᱚᱞᱚ ᱪᱟᱵᱟᱭᱮᱱ ᱛᱤᱧᱟᱹ᱾ ᱤᱱᱟᱹᱜ ᱡᱳᱨ ᱥᱤᱛᱩᱝ ᱠᱟᱱᱟ ᱵᱟᱝ, ᱱᱚᱣᱟ ᱫᱟᱜ ᱤᱧ ᱥᱟᱵ ᱠᱟᱜᱼᱟ, ᱱᱤᱭᱟᱹ ᱦᱚᱸ ᱞᱚᱞᱚᱭᱮᱱ ᱛᱤᱧᱟᱹ᱾ ᱛᱮ ᱛᱤᱭᱟᱹᱜ ᱵᱟᱹᱧ ᱛᱤᱭᱟᱹᱜ ᱫᱟᱲᱮᱭᱟᱫᱟ᱾ ᱛᱚᱵᱮ ᱜᱟᱛᱮ, ᱛᱤᱭᱟᱹᱜ ᱦᱩᱭᱱᱟ᱾ ᱚᱸᱰᱮ ᱵᱳᱨᱰ ᱚᱞ ᱦᱚᱸ ᱵᱟᱝ ᱧᱮᱞ ᱴᱷᱤᱠᱚᱜ ᱠᱟᱱᱟ᱾ 7th century ᱠᱚ ᱵᱮᱱᱟᱣ ᱞᱮᱫᱟ, ᱮᱥᱮ ᱞᱤᱠᱷᱟ ᱦᱩᱣᱟ ᱦᱟᱭ᱾ ᱦᱮᱸ, ᱫᱮᱞᱟ ᱵᱚᱱ ᱧᱮᱞ ᱞᱮᱜᱮ᱾ ᱢᱚᱱᱫᱤᱨ ᱥᱮᱫ ᱵᱟᱵᱚᱱ ᱵᱚᱞᱚᱜ ᱨᱮᱦᱚᱸ ᱱᱚᱛᱮ ᱵᱚᱱ ᱧᱮᱞ ᱞᱮᱜᱮ᱾ ᱱᱚᱜᱼᱚᱭ ᱱᱤᱝᱠᱟᱹ᱾ ᱱᱤᱭᱟᱹ ᱫᱚ ᱥᱟᱭᱮᱫ 7th century ᱠᱚ ᱵᱮᱱᱟᱣ ᱞᱮᱫᱟ᱾ ᱵᱷᱩᱵᱽᱱᱮᱥᱣᱚᱨ ᱨᱮ ᱥᱟᱱᱟᱢ ᱠᱷᱚᱱ ᱢᱟᱨᱮ ᱢᱚᱱᱫᱤᱨ ᱫᱚ ᱱᱤᱭᱟᱹ ᱠᱟᱱ ᱜᱮᱭᱟ᱾ ᱪᱮᱫ ᱛᱟᱦᱮᱸ ᱞᱮᱱᱟ? ᱨᱟᱢᱮᱥᱣᱚᱨᱚᱢ᱾ ᱟᱨ ᱠᱷᱟᱥ ᱫᱚ ᱦᱮᱱᱟᱜ ᱱᱤᱭᱟᱹ ᱢᱚᱱᱫᱤᱨ ᱨᱮᱫᱚ ᱫᱷᱤᱨᱤ ᱛᱮᱜᱮ ᱠᱚ ᱵᱮᱱᱟᱣ ᱞᱮᱫᱟ, ᱵᱚᱦᱩᱛ ᱯᱩᱨᱟᱱᱟ ᱢᱚᱱᱫᱤᱨ ᱠᱟᱱᱟ᱾ ᱟᱨ ᱱᱤᱭᱟᱹ ᱫᱚ ᱥᱤᱵ ᱟᱨ ᱵᱤᱥᱱᱩ ᱵᱷᱟᱜᱽᱣᱟᱱᱟᱜ ᱧᱩᱛᱩᱢ ᱛᱮ ᱠᱚ ᱵᱮᱱᱟᱣ ᱟᱠᱟᱫᱟ ᱱᱤᱭᱟᱹ ᱫᱚ᱾ ᱵᱚᱦᱩᱛ ᱦᱤ ᱠᱷᱩᱵᱥᱩᱨᱚᱛ ᱢᱚᱱᱫᱤᱨ ᱠᱟᱱᱟ᱾ ᱤᱧ ᱱᱤᱛᱚᱜ ᱱᱤᱝᱠᱟᱹᱧ ᱥᱚᱪᱟᱣ ᱮᱫᱟ, ᱤᱱᱟᱹᱜ ᱡᱩᱜᱽ ᱡᱩᱜᱽ ᱨᱮᱱᱟᱜ ᱢᱚᱱᱫᱤᱨ ᱠᱚ ᱤᱱᱟᱹᱜ ᱞᱟᱹᱴᱩ ᱞᱟᱹᱴᱩ ᱴᱤᱠᱟᱹᱣ ᱮᱫᱟ ᱱᱤᱝᱠᱟᱹ᱾ ᱟᱨ ᱟᱵᱚ ᱱᱮᱛᱟᱨᱟᱜ ᱵᱟᱱᱟᱜ ᱠᱟᱱᱟ, ᱚᱱᱟ ᱱᱟᱣᱟ ᱱᱟᱣᱟ ᱫᱷᱟᱥᱟᱜ ᱠᱟᱱᱟ᱾ ᱪᱤᱠᱟᱹ ᱛᱮᱠᱚ ᱵᱮᱱᱟᱣ ᱞᱮᱫᱟ ᱱᱤᱭᱟᱹ ᱠᱚ? ᱧᱮᱞ ᱯᱮᱥᱮ᱾ ᱟᱨᱮ ᱛᱚᱵᱮ ᱜᱟᱛᱮ ᱠᱚ, ᱤᱧ ᱫᱚ ᱰᱷᱮᱨ ᱫᱚ ᱵᱟᱹᱧ ᱵᱟᱲᱟᱭᱟ ᱱᱤᱭᱟᱹ ᱠᱚᱫᱚ᱾ ᱟᱫᱚ ᱟᱹᱰᱤ ᱠᱷᱟᱱ ᱟᱹᱰᱤ ᱚᱠᱟ ᱞᱮᱠᱟ ᱢᱚᱱᱫᱤᱨ ᱠᱚ ᱵᱮᱱᱟᱣ ᱠᱟᱫᱟ ᱚᱱᱟ ᱵᱷᱤᱛ ᱨᱮ, ᱤᱱᱟᱹᱧ ᱩᱫᱩᱜ ᱫᱟᱲᱮᱭᱟᱵᱚᱱᱟ᱾ ᱡᱟᱹᱥᱛᱤ ᱫᱚ ᱵᱟᱹᱧ ᱞᱟᱹᱭ ᱠᱮᱭᱟ, ᱪᱮᱫᱟᱜ ᱥᱮ ᱤᱧ ᱠᱷᱩᱫ ᱫᱚ ᱵᱟᱹᱧ ᱵᱟᱲᱟᱭᱟ᱾ ᱱᱩᱭ ᱫᱚ ᱥᱟᱭᱟᱫ ᱵᱤᱥᱱᱩ ᱵᱷᱚᱜᱚᱵᱟᱱ ᱠᱟᱱᱟ, ᱯᱚᱨᱥᱩᱨᱟᱢ ᱵᱤᱥᱱᱩ, ᱩᱱᱤ ᱜᱮ᱾ ᱟᱨ ᱵᱚᱦᱩᱛ ᱰᱤᱴᱮᱞᱤᱝ ᱛᱮᱠᱚ ᱵᱮᱱᱟᱣ ᱠᱟᱫᱟ ᱤᱭᱟᱹ, ᱱᱚᱣᱟ ᱪᱮᱫ ᱠᱟᱱᱟ? ᱪᱮᱫ ᱠᱚ ᱢᱮᱛᱟᱜᱼᱟ? ᱟᱨ ᱱᱤᱝᱠᱟᱹ ᱜᱮ ᱜᱚᱴᱟ ᱪᱮᱛᱟᱱ ᱫᱷᱟᱹᱵᱤᱡ ᱦᱮᱱᱟᱜᱼᱟ, ᱟᱭᱢᱟ ᱩᱥᱩᱞ ᱦᱮᱱᱟᱜᱼᱟ᱾ ᱥᱮ ᱱᱚᱰᱮ ᱦᱚᱸ ᱤᱭᱟᱹ ᱛᱟᱦᱮᱸ ᱞᱮᱱᱟ᱾ ᱟᱨ ᱱᱚᱰᱮ ᱫᱚ ᱜᱚᱱᱮᱥ ᱵᱷᱚᱜᱚᱵᱟᱱ ᱦᱮᱱᱟᱭᱟ᱾ ऐसे नहीं पता। बोल रहे हैं, सब जो टेम्पल में सब खुदाई करके है, मूर्ति फूर्ति सब है। खुदाई करके? हाँ, खुदाई के, मतलब जैसे जैसे मूर्ति है, हाँ। जैसे जैसे बना है, वो तो बहुत पहले का ज़माना का है। तो उसमें दिखाया कि साइकिल से लोग जा रहे हैं, साइकिल से, और लैपटॉप भी पकड़ा है। इसमें, इसमें? हाँ, परशुराम मंदिर। ओ, वहाँ पे ना? यहाँ पे, वहाँ पे होगा। हाँ। इसमें बहुत पुराना ये सब चीज़ है इसमें। इसलिए देखने के लिए आते हैं लोग। हम भी आए उसी के लिए। आगे जानते हैं। कहाँ से आए हैं? हाँ, झारखंड से। हम भी झारखंड में रहे हैं, लेकिन उधर रहे आए नहीं। कहाँ से आप लोग? झारखंड में कहाँ? तो आपको बगल गिर है बिहार। ᱵᱤᱦᱟᱨ᱾ ᱩᱱᱤ ᱩᱫᱩᱜ ᱟᱹᱧ ᱠᱟᱱ ᱛᱟᱦᱮᱱᱟ ᱵᱚᱞᱮ ᱥᱟᱭᱠᱮᱞ ᱠᱚ ᱪᱟᱹᱞᱩᱭᱮᱫᱟ, ᱯᱩᱨᱟᱱᱟ, ᱢᱚᱛᱞᱚᱵ ᱥᱟᱭᱠᱮᱞ ᱠᱚ ᱪᱟᱹᱞᱩᱭᱮᱫᱟ, ᱞᱮᱯᱴᱚᱯ ᱠᱚ ᱪᱟᱹᱞᱩᱭᱮᱫᱟ, ᱟᱨ ᱚᱱᱟ ᱢᱚᱱᱫᱤᱨ ᱠᱚ ᱤᱭᱟᱹ ᱠᱟᱫᱟ, ᱢᱩᱨᱛᱤ ᱠᱚ ᱵᱮᱱᱟᱣ ᱟᱠᱟᱫ᱾ ᱟᱫᱚ ᱚᱱᱟᱨᱮ ᱥᱮᱸᱫᱽᱨᱟ ᱞᱟᱜᱟᱭᱮᱫ ᱠᱟᱱ ᱛᱟᱦᱮᱸᱫ, ᱟᱫᱚ ᱵᱟᱭ ᱧᱟᱢ ᱞᱮᱫᱟ᱾ ᱛᱚ ᱱᱚᱣᱟᱴᱟᱜ ᱨᱤᱧ ᱪᱟᱞᱟᱜ ᱠᱟᱱᱟ, ᱚᱱᱟᱨᱮ ᱦᱮᱱᱟᱜ ᱠᱚ ᱠᱷᱟᱱ᱾ ᱛᱚ ᱤᱱᱟᱹᱜ ᱥᱚᱪᱟᱣ ᱨᱮᱱᱟᱜ ᱠᱟᱛᱷᱟ ᱠᱟᱱᱟ ᱵᱚᱞᱮ, ᱤᱱᱟᱹᱜ ᱢᱟᱨᱮ 37 ᱥᱮᱧᱪᱩᱨᱤ ᱠᱚ ᱵᱮᱱᱟᱣ ᱠᱟᱫᱟ, ᱤᱱᱟᱹᱜ ᱢᱟᱨᱮ ᱤᱭᱟᱹ ᱢᱚᱱᱫᱤᱨ ᱵᱚᱞᱮ᱾ ᱞᱮᱯᱴᱚᱯ ᱠᱚ ᱪᱮᱫ ᱞᱮᱠᱟ, ᱚᱱᱟ ᱪᱤᱠᱟᱹ ᱛᱮᱠᱚ ᱵᱟᱲᱟᱭ ᱠᱟᱱ ᱛᱟᱦᱮᱱᱟ? ᱟᱫᱚ ᱞᱟᱹᱭ ᱠᱟᱫᱮ ᱜᱮᱭᱟᱭ, ᱞᱟᱹᱭ ᱞᱮᱯᱴᱚᱯ ᱠᱚ ᱪᱮᱫ ᱞᱮᱠᱟ ᱛᱟᱦᱮᱱᱟ, ᱚᱱᱟ ᱠᱚ ᱦᱮᱱᱟᱜᱼᱟ ᱵᱚᱞᱮ᱾ ᱥᱮ ᱧᱮᱞ ᱞᱟᱜᱟ ᱞᱮᱜᱮ ᱤᱧ ᱦᱚᱸ ᱢᱮᱫ ᱛᱮᱜᱮ᱾ ᱵᱟᱝᱠᱷᱟᱱ ᱱᱚᱣᱟ ᱥᱟᱭᱤᱰ ᱨᱮ ᱦᱮᱱᱟᱜ ᱢᱚᱱᱫᱤᱨ, ᱱᱤᱭᱟᱹ ᱨᱮᱜᱮ ᱢᱩᱨᱛᱤ ᱠᱚ ᱵᱮᱱᱟᱣ ᱠᱟᱫᱟ ᱥᱮ ᱵᱟᱝ? ᱛᱚᱵᱮ ᱜᱟᱛᱮ, ᱫᱮᱞᱟ ᱵᱚᱱ ᱧᱮᱞ ᱞᱮᱜᱮ᱾ ᱟᱣᱟᱡᱽ ᱥᱟᱭᱮᱫ ᱫᱷᱤᱢᱟ ᱫᱷᱤᱢᱟ ᱜᱮᱛᱤᱧᱟ᱾ ᱟᱫᱚ ᱨᱮᱸᱜᱮᱡ ᱦᱚᱸ ᱨᱮᱸᱜᱮᱡ ᱫᱤᱧ ᱠᱟᱱᱟ᱾ ᱟᱨ ᱤᱱᱟᱹᱜ ᱮᱢ ᱫᱟᱬᱟᱭ ᱠᱷᱟᱡ ᱫᱚ ᱟᱣᱟᱡᱽ ᱠᱚ ᱥᱟᱱᱟᱢ ᱟᱫ ᱪᱟᱵᱟᱜ ᱠᱟᱱᱟ᱾ ᱛᱚᱵᱮ ᱜᱟᱛᱮ, ᱱᱚᱣᱟ ᱫᱚᱥᱨᱟ ᱢᱚᱱᱫᱤᱨ, ᱦᱟᱱᱟᱴᱟᱜ ᱛᱟᱦᱮᱸ ᱞᱮᱱᱟ ᱮᱦᱚᱵ ᱢᱚᱱᱫᱤᱨ᱾ ᱫᱮᱞᱟ ᱛᱚᱵᱮ ᱧᱮᱞ ᱞᱮᱜᱮ ᱵᱚᱱ᱾ ᱛᱚᱵᱮ ᱜᱟᱛᱮ, ᱱᱤᱛᱚᱜ ᱦᱤᱱᱟᱹᱧᱟ ᱱᱚᱣᱟ ᱥᱩᱫᱷᱮᱥᱣᱚᱨᱤ, ᱟᱨ ᱱᱚᱣᱟ ᱴᱮᱢᱯᱚᱞ ᱨᱮᱫᱚ ᱠᱮᱢᱮᱨᱟ ᱛᱮ ᱵᱷᱤᱰᱤᱭᱳ ᱵᱟᱠᱚ ᱵᱮᱱᱟᱣ ᱦᱚᱪᱚᱣᱟᱜ ᱠᱟᱱᱟ, ᱚᱱᱟᱛᱮ ᱵᱟᱹᱧ ᱵᱮᱱᱟᱣᱟ᱾ ᱚᱱᱟᱛᱮ ᱞᱤᱝᱜᱮᱨᱟᱡᱽ ᱨᱮᱱᱟᱜ ᱵᱚᱱ ᱪᱟᱞᱟᱜᱼᱟ᱾ ᱛᱚᱵᱮ ᱜᱟᱛᱮ, ᱱᱚᱰᱮ ᱴᱮᱢᱯᱚᱞ ᱨᱮ ᱦᱤᱱᱟᱹᱧᱟ᱾ ᱩᱱᱤ ᱣᱟᱪᱢᱮᱱ ᱢᱟ ᱢᱟᱱᱟᱣ ᱠᱟᱹᱫᱤᱧᱟ, ᱚᱱᱛᱮ ᱦᱚᱲ ᱠᱚ ᱢᱤᱛᱟᱹᱧ ᱠᱟᱱᱟ ᱵᱮᱱᱟᱣ ᱞᱟᱹᱜᱤᱫ᱾ ᱚᱱᱟᱛᱮ ᱵᱮᱱᱟᱣ ᱦᱚᱧ ᱵᱮᱱᱟᱣ ᱮᱫᱟ, ᱪᱤᱠᱟᱹᱜ ᱠᱟᱱᱟ᱾ ᱟᱪᱪᱷᱟ, ᱴᱷᱤᱠᱚᱜ ᱠᱟᱱᱟ᱾ ᱛᱚᱵᱮ ᱜᱟᱛᱮ ᱠᱚ, ᱱᱩᱠᱩ ᱜᱟᱹᱲᱤ ᱯᱮ ᱧᱮᱞ ᱫᱟᱲᱮᱭᱟᱠᱚᱣᱟ, ᱠᱟᱴᱠᱚᱢ ᱠᱟᱱᱟ᱾ ᱟᱨ ᱱᱩᱠᱩ ᱢᱤᱫᱴᱟᱝ ᱦᱟᱹᱲᱩ, ᱱᱩᱭ ᱦᱟᱹᱲᱩ, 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 ᱱᱩᱭ ᱦᱟᱹᱲᱩ ᱩᱞᱴᱟᱹᱣ ᱠᱟᱱᱟ ᱥᱟᱭᱮᱫ᱾ ᱟᱨ ᱱᱩᱭ ᱫᱚ ᱛᱟᱭᱟᱱ ᱢᱟᱸᱜᱟᱲ ᱠᱟᱱᱟ᱾ ᱱᱩᱭ ᱦᱟᱹᱲᱩ, ᱱᱩᱭ ᱦᱟᱹᱲᱩ᱾ ᱱᱤᱭᱟᱹ ᱢᱩᱨᱛᱤ ᱵᱮᱱᱟᱣ ᱫᱚ ᱥᱮ ᱡᱟᱦᱟᱱᱟᱜ ᱠᱟᱹᱦᱱᱤ ᱠᱚ ᱞᱟᱹᱭ ᱠᱚ ᱢᱮᱱᱫᱟ, ᱟᱫᱚ ᱤᱧ ᱚᱱᱟ ᱠᱟᱹᱦᱱᱤ ᱜᱮ ᱵᱟᱹᱧ ᱵᱟᱲᱟᱭ ᱛᱮ᱾ ᱟᱯᱮ ᱠᱚ ᱡᱟᱦᱟᱸᱭ ᱯᱮ ᱵᱟᱲᱟᱭ ᱠᱷᱟᱡ ᱞᱟᱹᱭ ᱛᱟᱵᱚᱱ ᱯᱮᱥᱮ᱾ ᱛᱚᱵᱮ ᱜᱟᱛᱮ, ᱱᱚᱰᱮ ᱢᱤᱫᱴᱮᱱ ᱰᱚᱵᱷᱟᱜ ᱦᱮᱱᱟᱜᱼᱟ, ᱦᱟᱹᱠᱩ ᱵᱩᱜᱤ ᱛᱮᱠᱚ ᱦᱮᱱᱟᱜ ᱠᱚᱣᱟ᱾ ᱫᱟᱹᱲ ᱠᱮᱫᱟ ᱠᱚ, ᱫᱟᱹᱲ ᱠᱮᱫᱟ ᱠᱚ, ᱫᱟᱹᱲ ᱠᱮᱫᱟ ᱠᱚ, ᱫᱟᱹᱲ ᱠᱮᱫᱟ᱾ ᱜᱟᱱᱫᱟ ᱫᱟᱜ ᱨᱮᱜᱮ ᱦᱟᱹᱠᱩ ᱫᱚᱠᱚ ᱛᱟᱦᱮᱱᱚᱜᱼᱟ᱾ ᱥᱮ ᱞᱮᱠᱟ ᱱᱚᱰᱮ ᱫᱟᱜ ᱫᱚ ᱜᱟᱱᱫᱟ ᱜᱮᱭᱟ ᱟᱨ ᱦᱟᱹᱠᱩ ᱦᱮᱱᱟᱜ ᱠᱚᱣᱟ᱾ ᱧᱮᱞᱚᱜ ᱠᱟᱱᱟ ᱥᱮ ᱵᱟᱠᱚ ᱧᱮᱞᱚᱜ ᱠᱟᱱᱟ ᱜᱟᱛᱮ, ᱩᱱᱠᱩ ᱵᱩᱜᱤ ᱛᱮ ᱦᱟᱹᱠᱩ ᱦᱮᱱᱟᱜ ᱠᱚᱣᱟ ᱱᱚᱰᱮ ᱫᱚ ᱪᱮᱛᱟᱱ ᱨᱮ᱾ ᱱᱚᱰᱮ ᱠᱷᱚᱱ ᱩᱰᱩᱝᱚᱜ ᱦᱩᱭᱩᱜ ᱠᱟᱱᱟ ᱟᱨ ᱚᱱᱟ ᱥᱟᱢᱟᱝ ᱨᱮᱜᱮ ᱦᱮᱱᱟᱜᱼᱟ ᱱᱚᱣᱟ ᱢᱚᱱᱫᱤᱨ ᱯᱩᱲ ᱜᱮ᱾ ᱧᱩᱛᱩᱢ ᱵᱟᱹᱧ ᱵᱟᱲᱟᱭᱟ ᱱᱤᱭᱟᱹ ᱦᱚᱸ᱾ ᱟᱱ ᱴᱷᱤᱠᱟᱱ ᱢᱚᱱᱫᱤᱨ ᱦᱮᱱᱟᱜᱼᱟ᱾ ये कौन सा मंदिर होगा भाई? এটা কেদার গৌরী কা। কেদার। কেদার গৌরী। কেদার গৌরী না? ᱴᱷᱮᱱ᱾ ᱛᱚᱵᱮ ᱜᱟᱛᱮ, ᱱᱤᱭᱟᱹ ᱫᱚ ᱢᱚᱱᱫᱤᱨ ᱧᱩᱛᱩᱢ ᱠᱟᱱᱟ ᱠᱮᱫᱟᱨ ᱜᱳᱨᱤ᱾ ᱜᱳᱨᱤ ᱦᱚᱸ ᱧᱩᱛᱩᱢ, ᱮᱥᱮᱞ ᱮᱥᱮᱞ ᱜᱮ ᱦᱮᱱᱟᱜᱼᱟ ᱢᱚᱱᱫᱤᱨ ᱦᱚᱸ᱾ फिर सिद्धेश्वर, फिर उधर है रामेश्वरम। ᱠᱮᱫᱟᱨ ᱜᱳᱨᱤ, ᱫᱮᱞᱟ ᱵᱚᱱ ᱧᱮᱞ ᱞᱮᱜᱟᱭ ᱠᱮᱫᱟᱨ ᱜᱳᱨᱤ᱾ ᱯᱟᱱᱟᱭ ᱵᱚᱱ ᱜᱚᱡ ᱠᱚᱣᱟ᱾ ବସିବା ଏଠି ଟିକେ ଶାନ୍ତି ଲାଗୁଛି। ᱟᱨᱮ ᱵᱟᱯ ᱨᱮ᱾ ᱱᱚᱸᱰᱮ ᱦᱚᱸ ᱢᱟᱨᱟᱝ ᱞᱟᱹᱴᱩ ᱦᱟᱹᱠᱩ ᱦᱮᱱᱟᱜ ᱠᱚᱣᱟ᱾ ᱯᱤᱨᱟᱱᱟ᱾ ᱱᱤᱭᱟᱹ ᱵᱚᱱ ᱧᱩ ᱞᱮᱜᱮ᱾ ᱱᱤᱢ ᱥᱟᱠᱟᱢ ᱛᱟᱦᱮᱸ ᱞᱮᱱᱟ ᱟᱨ ᱪᱮᱫ ᱠᱚ ᱛᱟᱦᱮᱸ ᱞᱮᱱᱟ? ᱢᱟ ᱤᱧᱟᱹᱜ ᱠᱚ ᱧᱩ ᱜᱚᱫ ᱠᱟᱹᱫᱟᱹᱧ᱾ ᱛᱚᱵᱮ ᱜᱟᱛᱮ, ᱱᱤᱛᱚᱜ ᱱᱚᱰᱮ ᱠᱷᱚᱱ ᱵᱚᱱ ᱩᱰᱩᱠ ᱮᱱᱟ᱾ ᱚᱱᱟ ᱱᱤᱢ ᱥᱟᱠᱟᱢ ᱧᱩ ᱠᱟᱛᱮ ᱟᱹᱰᱤ ᱨᱮᱭᱟᱲᱤᱧ ᱟᱴᱠᱟᱨ ᱠᱮᱫᱟ᱾ ᱫᱟᱜ ᱢᱟᱹᱰᱤ ᱢᱟᱪᱷᱟ ᱧᱚᱜ ᱵᱩᱡᱩᱜ ᱠᱟᱱ ᱛᱟᱦᱮᱱᱟ᱾ ᱟᱫᱚ ᱨᱩᱢᱚᱜ ᱴᱷᱮᱡ ᱜᱮ ᱱᱚᱰᱮ ᱢᱤᱫᱴᱟᱝ ᱢᱚᱱᱫᱤᱨ ᱦᱮᱱᱟᱜᱼᱟ᱾ ᱱᱤᱛᱚᱜ ᱤᱧ ᱪᱟᱞᱟᱜ ᱠᱟᱱ ᱛᱟᱦᱮᱱᱟ ᱞᱤᱝᱜᱟᱨᱟᱡᱽ ᱢᱚᱱᱫᱤᱨ ᱥᱮᱫ, ᱟᱨ ᱚᱱᱟ ᱦᱚᱨ ᱨᱮᱜᱮᱧ ᱧᱟᱢ ᱠᱮᱫᱟ ᱱᱚᱰᱮ ᱜᱟᱹᱰᱭᱟᱹ, ᱰᱚᱵᱷᱟ, ᱡᱟᱦᱟᱱᱟᱜ ᱠᱚ᱾ ᱵᱚᱦᱩᱛ ᱢᱚᱥᱛ ᱧᱮᱞᱚᱜ ᱠᱟᱱᱟ᱾ ᱤᱧ ᱚᱱᱟᱜᱤᱧ ᱥᱚᱪᱟᱣ ᱮᱫᱟ, ᱵᱚᱞᱮ, ᱩᱲᱤᱥᱥᱟ ᱨᱮ ᱩᱱᱟᱹᱜ ᱰᱷᱮᱨ ᱢᱚᱱᱫᱤᱨ ᱫᱚ ᱪᱤᱠᱟᱹᱛᱮ ᱦᱮᱱᱟᱜᱼᱟ? ᱡᱟᱦᱟᱸ ᱥᱮᱫ ᱜᱮᱢ ᱪᱟᱞᱟᱜ ᱠᱟᱱᱟ, ᱚᱱᱛᱮ ᱜᱮ ᱢᱚᱱᱫᱤᱨ᱾ ᱟᱫᱚ ᱢᱚᱱᱫᱤᱨ ᱠᱷᱚᱱᱤᱧ ᱩᱰᱩᱝ ᱜᱚᱫ ᱮᱱᱟ, ᱚᱱᱟ ᱥᱟᱢᱟᱝ ᱨᱮ ᱟᱨ ᱢᱤᱫᱴᱟᱝ ᱢᱚᱱᱫᱤᱨ᱾ ᱡᱟᱹᱥᱛᱤ ᱩᱰᱩᱝ ᱤᱫᱤᱜ ᱠᱟᱱᱟ ᱟᱨ ᱢᱚᱱᱫᱤᱨ᱾ ᱱᱤᱛᱚᱜ ᱚᱱᱟ ᱢᱚᱴᱷ ᱦᱮᱱᱟᱜᱼᱟ, ᱚᱸᱰᱮ ᱦᱚᱸ ᱢᱚᱱᱫᱤᱨ᱾ ᱛᱚᱵᱮ ᱜᱟᱛᱮ, ᱚᱱᱮ ᱤᱱᱠᱟᱹ ᱧᱮᱞᱚᱜ ᱠᱟᱱᱟ᱾ ᱟᱨ ᱜᱚᱝᱜᱷᱟ ᱧᱮᱞ ᱞᱟᱹᱜᱤᱫ ᱤᱧ ᱯᱷᱮᱰ ᱠᱟᱱ ᱛᱟᱦᱮᱱᱟ᱾ ᱟᱠᱚ ᱦᱚᱸ ᱴᱷᱤᱠᱟᱹᱱ ᱦᱮᱱᱟᱜ ᱠᱚᱣᱟ᱾ ᱩᱱᱠᱩ ᱠᱚ ᱫᱟᱹᱲ ᱵᱟᱲᱟᱭᱮᱫᱟ, ᱠᱟᱹᱴᱤᱡ ᱠᱟᱹᱴᱤᱡ ᱦᱮᱱᱟᱜ ᱠᱚᱣᱟ ᱵᱚᱦᱩᱛ᱾ ᱪᱟᱞᱟᱣ ᱜᱚᱫᱚᱜ ᱠᱷᱟᱡ ᱫᱟᱹᱲᱟ᱾ ᱧᱮᱞᱚᱜ ᱠᱟᱱᱟ ᱥᱮ ᱵᱟᱠᱚ ᱧᱮᱞᱚᱜ ᱠᱟᱱᱟ ᱭᱟ? ᱫᱮᱞᱟ ᱞᱤᱝᱜᱚᱨᱟᱡᱽ ᱢᱚᱱᱫᱤᱨ ᱵᱚᱱ ᱧᱮᱞ ᱞᱮᱜᱮ, ᱤᱥᱠᱮ ᱵᱟᱫ ᱦᱟᱸᱜ ᱟᱯᱮ ᱯᱮ ᱥᱮᱛᱟᱜ, ᱳᱭ ᱵᱟᱹᱵᱩ, ᱟᱯᱮ ᱯᱮ ᱥᱚᱪᱟᱣ ᱛᱮ ᱫᱚ ᱪᱤᱠᱟᱹᱛᱮ ᱵᱟᱝ ᱥᱤᱛᱩᱝ ᱫᱤᱱ ᱠᱟᱱᱟ? ᱤᱱᱟᱹ ᱞᱟᱹᱴᱩ ᱞᱟᱹᱴᱩ ᱩᱵ ᱪᱮᱫᱟᱜ ᱞᱤᱧ ᱫᱚᱦᱚ ᱠᱟᱫᱟ? ᱵᱟᱝ ᱥᱤᱛᱩᱝ ᱞᱟᱹᱜᱤᱫ ᱜᱮᱛᱚ᱾ ᱚᱱᱟ ᱩᱵ ᱦᱚᱸ ᱛᱤᱥ ᱦᱚᱸ ᱠᱟᱢᱮ ᱮᱢᱟᱹᱧᱟ᱾ ᱱᱚᱰᱮ ᱪᱟᱯᱯᱟᱞ ᱫᱚᱦᱚ ᱞᱟᱹᱜᱤᱫ ᱦᱚᱸ ᱯᱚᱭᱥᱟ ᱠᱚ ᱠᱚᱭ ᱠᱟᱱᱟ, ᱪᱟᱯᱯᱟᱞ ᱠᱚ ᱟᱹᱛᱠᱤᱨ ᱜᱮ᱾ ᱥᱚᱪᱟᱣ ᱢᱮᱥᱮ ᱜᱟᱛᱮ, ᱵᱷᱟᱜᱽᱣᱟᱱ ᱴᱷᱮᱱ ᱵᱟᱠᱚ ᱵᱚᱛᱚᱨᱚᱜ ᱠᱟᱱᱟ, ᱵᱷᱟᱜᱽᱣᱟᱱ ᱴᱷᱮᱱ ᱧᱟᱯᱟᱢᱚᱜ ᱠᱚ ᱦᱤᱡᱩᱜ ᱠᱟᱱᱟ, ᱪᱟᱯᱯᱚᱞ ᱟᱹᱛᱠᱤᱨ ᱞᱟᱹᱜᱤᱫ ᱯᱚᱭᱥᱟ ᱠᱚ ᱫᱚᱦᱚᱭᱟ᱾ ᱪᱟᱯᱯᱚᱞ ᱵᱟᱠᱚ ᱟᱹᱛᱠᱤᱨ ᱛᱟᱠᱚ ᱞᱟᱹᱜᱤᱫ ᱚᱱᱟ ᱞᱟᱹᱜᱤᱫ ᱯᱚᱭᱥᱟ ᱠᱚ ᱫᱚᱦᱚᱭᱟ᱾ ᱟᱨ ᱱᱚᱰᱮ ᱵᱷᱟᱜᱽᱣᱟᱱ ᱴᱷᱮᱱ ᱠᱷᱚᱱ ᱜᱮᱠᱚ ᱟᱹᱛᱠᱤᱨᱮᱫ ᱠᱟᱱ᱾ ᱟᱨᱮ ᱵᱟᱵᱟ, ᱛᱤᱭᱟᱹᱜ ᱠᱮᱫᱟ ᱵᱚᱱ ᱜᱟᱛᱮ ᱠᱚ ᱞᱤᱝᱜᱽᱨᱟᱡᱽ ᱴᱷᱮᱱ᱾ ᱚᱱᱮ ᱧᱮᱞᱚᱜ ᱠᱟᱱ, ᱚᱠᱟ ᱥᱮᱫ ᱞᱮᱠᱟᱛᱮ ᱪᱟᱞᱟᱣ ᱠᱟᱱᱟ᱾ ᱱᱚᱸᱰᱮ ᱢᱟ ᱟᱹᱰᱤ ᱵᱷᱤᱲ ᱤᱧ ᱧᱮᱞᱮᱫ ᱠᱟᱱ᱾ ᱞᱟᱹᱴᱩ ᱦᱚᱸ ᱞᱟᱹᱴᱩ ᱜᱮᱭᱟ᱾ ᱱᱚᱜᱼᱚᱭ ᱵᱷᱤᱛ ᱠᱚ ᱮᱢ ᱠᱟᱫᱟ ᱱᱤᱭᱟᱹ ᱢᱟᱨᱟᱝ ᱞᱟᱹᱴᱩ᱾ ᱛᱚᱵᱮ ᱜᱟᱛᱮ, ᱱᱤᱭᱟᱹ ᱫᱚ ᱠᱟᱱᱟ ᱥᱚᱦᱚᱥᱨᱚᱞᱤᱝᱜᱟ ᱴᱮᱝᱠ᱾ ᱱᱤᱭᱟᱹ ᱫᱚᱠᱚ ᱵᱮᱱᱟᱣ ᱞᱮᱫᱟ, ᱟᱨᱮ ᱵᱟᱯᱨᱮ, ᱵᱩᱜᱤᱛᱮ ᱞᱚᱞᱚ ᱠᱟᱱᱟ, 11-12 ᱥᱮᱧᱪᱩᱨᱤ ᱨᱮ᱾ ᱟᱨ ᱱᱤᱭᱟᱹ ᱫᱚ ᱞᱤᱝᱜᱟᱨᱟᱡᱽ ᱥᱟᱢᱟᱝ ᱨᱮᱜᱮ ᱦᱮᱱᱟᱜᱼᱟ᱾ ᱱᱚᱜᱼᱚᱭ ᱱᱤᱝᱠᱟᱹ ᱧᱮᱞᱚᱜ ᱠᱟᱱᱟ᱾ ᱴᱮᱝᱠ ᱠᱟᱱᱟ ᱱᱤᱭᱟᱹ ᱫᱚ᱾ ᱱᱤᱭᱟᱹ ᱠᱚ ᱡᱚᱛᱚ ᱥᱮᱱᱰᱥᱴᱳᱱ ᱛᱮᱠᱚ ᱵᱮᱱᱟᱣ ᱠᱟᱫᱟ᱾ ᱪᱤᱠᱟᱹ ᱛᱮᱠᱚ ᱜᱮᱫ ᱞᱮᱫᱟ ᱭᱟ? ᱪᱮᱫ ᱠᱚ ᱡᱚᱲᱟᱣ ᱠᱟᱫᱟ? ᱡᱚᱲᱟᱣ ᱱᱤᱛ ᱫᱷᱟᱹᱵᱤᱡ ᱴᱤᱠᱟᱹᱣ ᱦᱮᱱᱟᱜ᱾ ᱞᱚᱞᱚ ᱠᱟᱱᱟ᱾ ᱮᱠᱟᱞ ᱥᱟᱢᱟᱝ ᱨᱮ ᱦᱮᱱᱟᱜᱼᱟ᱾ ᱵᱩᱜᱤ ᱛᱟᱠᱚ ᱦᱮᱱᱟᱜ ᱠᱚ ᱜᱟᱛᱮ ᱠᱚ ᱱᱚᱰᱮ᱾ ᱛᱚᱵᱮ ᱜᱟᱛᱮ ᱱᱚᱰᱮ ᱦᱮᱡ ᱵᱚᱱ ᱦᱮᱡ ᱮᱱ, ᱚᱱᱮ ᱤᱱᱠᱟᱹ ᱠᱚ ᱚᱞ ᱠᱟᱜ, केवल पारंपरिक हिंदू को मंदिर के अंदर प्रवेश करने की अनुमति है। जूते, छाता, कमरे की बेल्ट, मोबाइल फोन, पका हुआ भोजन, नशीले पदार्थ, हथियार और चमड़े के उत्पाद मंदिर के। ᱪᱟᱞᱟᱜ ᱠᱟᱱ ᱛᱟᱦᱮᱸ ᱵᱚᱞᱚᱜ ᱤᱧ᱾ ᱵᱷᱤᱲ ᱫᱚ ᱜᱟᱲᱮ ᱢᱩᱲᱮ ᱦᱮᱱᱟᱜᱼᱟ᱾ ᱦᱟᱱᱮ ᱦᱟᱸᱰᱮ ᱧᱮᱞᱚᱜ ᱠᱟᱱᱟ, ᱚᱸᱰᱮ ᱯᱟᱱᱟᱦᱤ ᱠᱚ ᱯᱷᱳᱱ ᱠᱚ ᱫᱚᱦᱚ ᱦᱚᱴᱚ ᱠᱟᱜ ᱠᱟᱱᱟ, ᱵᱮᱜᱽ, ᱦᱟᱱᱟᱴᱟᱜ ᱨᱮᱫᱚ ᱵᱮᱜᱽ ᱠᱚ ᱫᱚᱦᱚ ᱦᱚᱴᱚ ᱠᱟᱜ ᱠᱟᱱᱟ᱾ ᱟᱨ ᱚᱱᱮ ᱚᱸᱰᱮ ᱫᱚ ᱥᱠᱮᱱᱚᱜ ᱠᱟᱱᱟ ᱠᱚ᱾ ᱠᱮᱢᱮᱨᱟ ᱦᱚᱸ ᱵᱟᱢ ᱤᱫᱤ ᱠᱮᱭᱟ᱾ अंदर देख लिए क्या? हाँ? हाँ, आ गया था। आ गए क्या? आप कहाँ से हो? झारखंड। झारखंड? झारखंड से। क्या बात है, हेलो ब्रो। आप लोग कहाँ से? छत्तीसगढ़। छत्तीसगढ़। अरे वाह, वहीं जाने वाले हैं। ऐसा क्या? कहाँ जाओगे छत्तीसगढ़ में? छत्तीसगढ़? दुर्ग, दुर्ग तरफ। दुर्ग? हाँ। अच्छा, तो कब जाओगे? कल या परसों। ऐसा क्या? अपन भी कल। दुर्गपुरी एक्सप्रेस में। Nice meet you, bro. ᱚᱱᱮ ᱤᱱᱠᱟᱹ ᱧᱟᱯᱟᱢ ᱦᱩᱭᱱᱟ ᱟᱱᱡᱟᱱ ᱦᱚᱲ ᱥᱟᱞᱟᱜ᱾ ᱪᱷᱚᱛᱛᱤᱥᱜᱚᱲ ᱨᱮᱱ ᱠᱟᱱᱟ ᱠᱚ᱾ ᱪᱮᱫ ᱦᱚᱸ ᱵᱟᱠᱚ ᱟᱫᱮᱨ ᱦᱚᱪᱚᱣᱟᱜᱼᱟ, ᱟᱨ ᱤᱧ ᱦᱚᱸ ᱦᱤᱱᱫᱩ ᱦᱚᱸ ᱵᱟᱝ ᱠᱟᱱᱟ᱾ ᱟᱫᱚ ᱠᱚ ᱧᱮᱞ ᱪᱮᱫ᱾ ᱱᱚᱜᱼᱚᱱᱛᱮ ᱵᱟᱦᱨᱮ ᱠᱷᱚᱱ ᱫᱚ ᱧᱮᱞᱚᱜ ᱠᱟᱱᱟ, ᱵᱟᱦᱨᱮ ᱠᱷᱚᱱ ᱜᱮ ᱧᱮᱞ ᱠᱟᱜ ᱯᱮ᱾ ᱛᱚᱵᱮ ᱜᱟᱛᱮ, ᱛᱮᱦᱮᱧᱟᱜ ᱵᱞᱚᱜ ᱫᱚ ᱱᱚᱰᱮ ᱵᱚᱱ ᱢᱩᱪᱟᱹᱫᱟ᱾ ᱟᱨ ᱴᱷᱤᱠ ᱜᱮᱭᱟ ᱛᱚᱵᱮ ᱜᱟᱛᱮ ᱠᱚ, ᱵᱮᱥ ᱛᱮ ᱛᱟᱦᱮᱱ ᱯᱮ᱾ ᱛᱚᱵᱮ ᱜᱟᱛᱮ ᱠᱚ, ᱱᱤᱭᱟᱹ ᱫᱚ ᱪᱮᱫ ᱠᱟᱱᱟ ᱞᱟᱹᱭ ᱯᱮᱥᱮ? ᱨᱚᱴᱮ ᱵᱤᱞᱤ ᱞᱮᱠᱟ ᱧᱮᱞᱮᱫ ᱠᱟᱱ᱾ ᱛᱚ ᱚᱱᱟ ᱧᱩ ᱞᱟᱹᱜᱤᱫ ᱠᱚ ᱮᱢ ᱠᱟᱱᱟ᱾ ᱛᱚᱵᱮ ᱜᱟᱛᱮ ᱠᱚ, ᱤᱱᱠᱟᱹ ᱠᱚ ᱮᱢᱚᱜ ᱠᱟᱱᱟ ᱜᱚᱴᱟ ᱨᱚᱲ ᱛᱮ ᱡᱟᱦᱟᱸ ᱨᱮᱜᱮ᱾ ᱢᱚᱡᱽ ᱜᱮ ᱵᱩᱡᱩᱜ ᱠᱟᱱᱟ᱾ ᱱᱚᱣᱟ ᱫᱚ ᱛᱟᱦᱮᱸ ᱞᱮᱱᱟ ᱱᱟᱨᱤᱭᱮᱞ ᱨᱮᱱᱟᱜ, ᱠᱮᱞᱟ ᱨᱮᱱᱟᱜ ᱟᱨ ᱠᱤᱥᱢᱤᱥ ᱛᱟᱦᱮᱸ ᱞᱮᱱᱟ᱾ ᱟᱨ ᱛᱷᱚᱲᱟ ᱠᱚ ᱢᱤᱞᱟᱹᱣ ᱟᱠᱟᱫ ᱛᱟᱦᱮᱱᱟ᱾ ᱡᱷᱟᱞ ᱡᱷᱟᱞ ᱢᱟᱪᱷᱟ ᱟᱴᱠᱟᱨᱚᱜ ᱠᱟᱱᱟ ᱥᱮ᱾ ᱚᱱᱮ ᱚᱸᱰᱮ ᱦᱚᱸᱠᱚ ᱮᱢᱚᱜ ᱠᱟᱱᱟ ᱤᱱᱠᱟᱹ ᱜᱮ, ᱚᱱᱮ ᱚᱸᱰᱮ ᱠᱚ ᱮᱢᱚᱜ ᱠᱟᱱᱟ ᱟᱨᱦᱚᱸ ᱤᱱᱠᱟᱹ ᱜᱮ᱾ ᱦᱚᱨ ᱦᱚᱨ ᱛᱮᱠᱚ ᱮᱢᱚᱜ ᱠᱟᱱᱟ᱾ ᱢᱚᱡᱽ ᱜᱮ ᱦᱩᱭᱩᱜ ᱠᱟᱱᱟ᱾ ᱪᱮᱛᱟᱱ ᱛᱮᱫᱚ ᱵᱟᱢ ᱛᱷᱟᱠᱟ ᱱᱚᱸᱰᱮ ᱫᱚ᱾ अरे बेटे। कितना बजे? 6:30 बजे, 6:30 बजे। ᱴᱷᱤᱠ ᱜᱮᱭᱟ᱾ ᱛᱚᱵᱮ ᱜᱟᱛᱮ, ᱵᱳᱰᱤᱝ ᱢᱚᱦᱰᱟ ᱦᱩᱭᱩᱜ ᱞᱟᱹᱜᱤᱫ ᱟᱨ ᱱᱤᱛᱚᱜ ᱫᱚ ᱰᱚᱵᱚᱞ ᱪᱮᱛᱟᱱ ᱨᱮ ᱫᱮᱡᱚᱜ ᱦᱩᱭᱩᱜᱼᱟ᱾ इसमें बैठेंगे हम तो, कहाँ बैठेंगे? ये बैठे, सीट तो नहीं है। ब्लॉग बना रहे हैं क्या? हाँ भाई, ऊपर में है जगह। Hi guys. अरे यार, सीट है कि नहीं? ᱛᱚᱵᱮ ᱜᱟᱛᱮ, ᱚᱱᱮ ᱤᱱᱠᱟᱹ ᱦᱮᱱᱟᱜ ᱵᱟᱥ, ᱟᱭᱢᱟ ᱪᱮᱛᱟᱱ ᱪᱮᱛᱟᱱ ᱠᱚ ᱚᱱᱮ ᱤᱱᱠᱟᱹ ᱧᱮᱞᱚᱜ ᱠᱟᱱᱟ ᱜᱟᱛᱮ᱾ अगली बार मिले कि नहीं हमको? ᱞᱟᱲᱟᱜ ᱫᱷᱩᱲᱟᱹᱣ ᱮᱱᱟ ᱜᱟᱛᱮ ᱠᱚ᱾ ᱴᱨᱮᱱ ᱫᱚ ᱵᱟᱝ, ᱪᱮᱫ ᱠᱚ ᱢᱮᱛᱟᱜᱼᱟ, ᱵᱟᱥ᱾ बच्चे बाहर ही तो निकलेंगे तो बच्चे बैठे। ᱟᱨ ᱥᱟᱱᱟᱢ ᱠᱷᱚᱱ ᱠᱷᱟᱥ ᱵᱟᱛ, ᱱᱚᱰᱮ ᱵᱩᱡᱽ ᱦᱚᱸ ᱵᱟᱝ ᱵᱩᱡᱩᱜ ᱠᱟᱱᱟ, ᱵᱚᱞᱮ ᱮᱠᱫᱚᱢ ᱜᱟᱹᱰᱤ ᱪᱟᱞᱟᱜ ᱠᱟᱱ ᱞᱮᱠᱟ, ᱮᱠᱫᱚᱢ ᱠᱷᱩᱵ ᱥᱛᱷᱤᱨ ᱵᱩᱡᱩᱜ ᱠᱟᱱᱟ, ᱵᱩᱞᱮᱴ ᱴᱨᱮᱱ ᱞᱮᱠᱟ ᱟᱴᱠᱟᱨᱚᱜ ᱠᱟᱱᱟ᱾ ᱪᱚᱞᱚ ᱛᱚᱵᱮ ᱜᱟᱛᱮ ᱵᱚ ᱧᱟᱯᱟᱢ ᱟᱵᱚᱱ ᱦᱟᱸᱜ ᱤᱭᱟᱹ ᱨᱮ, ᱯᱩᱨᱤ ᱨᱮᱵᱚᱱ ᱧᱟᱯᱟᱢᱟ ᱛᱚᱵᱮ ᱜᱟᱛᱮ ᱠᱚ᱾